ᱟᱨ ᱱᱚᱰᱮ ᱫᱚ ᱧᱮᱞ ᱫᱟᱲᱮᱭᱟᱠᱚ ᱠᱟᱱ ᱜᱮᱭᱟ ᱯᱮ, ᱱᱩᱠᱩ ᱰᱚᱢ ᱠᱚ ᱛᱷᱚᱲᱟ ᱠᱷᱮᱞᱳᱰ ᱠᱚ ᱫᱮᱠᱷᱟᱣ ᱮᱫᱟ ᱚᱱᱠᱟᱛᱮ᱾ ᱟᱨ ᱦᱟᱱᱮ ᱱᱚᱛᱮ ᱨᱮ ᱫᱤᱫᱤ ᱛᱮᱧᱟᱝ ᱛᱟᱹᱠᱤᱱ ᱢᱮᱱᱟᱜ ᱠᱤᱱᱟ, ᱦᱟᱱᱛᱮ ᱨᱮᱠᱚ ᱟᱹᱜᱩ ᱴᱷᱤᱠ ᱠᱟᱜ ᱠᱤᱱᱟ ᱠᱮᱫ ᱫᱷᱟᱨᱟ᱾ ᱫᱤᱫᱤ ᱛᱮᱧᱟᱝ ᱛᱟᱹᱠᱤᱱ ᱦᱟᱱᱛᱮ ᱨᱮ ᱢᱮᱱᱟᱜ ᱠᱤᱱᱟ ᱥᱟᱢᱟᱝ ᱥᱮᱫ ᱨᱮ᱾ ᱟᱨ ᱜᱚᱜᱚ ᱛᱟᱠᱚ ᱱᱚᱛᱮ ᱤᱭᱟᱹ ᱠᱚ ᱟᱹᱜᱩ ᱴᱷᱤᱠ ᱠᱟᱫᱟ, ᱞᱟᱹᱰᱩ ᱠᱚ ᱟᱹᱜᱩ ᱴᱷᱤᱠ ᱠᱟᱫᱟ᱾ ᱱᱩᱠᱩ ᱱᱚᱛᱮ ᱫᱟᱨᱟᱢ ᱞᱮ ᱦᱮᱡ ᱠᱟᱱᱟ᱾ ᱜᱚᱜᱚ ᱛᱟᱠᱚ ᱱᱚᱣᱟ ᱨᱮ ᱜᱩᱲ ᱠᱚ ᱟᱹᱜᱩ ᱴᱷᱤᱠ ᱠᱟᱫᱟ ᱱᱚᱜᱼᱚᱭ᱾ ᱜᱚᱜᱚ ᱯᱟᱹᱴᱤᱭᱟᱹ ᱟᱴᱮᱫ ᱫᱟ᱾ ᱟᱨ ᱱᱚᱣᱟ ᱫᱚ ᱢᱟᱹᱡᱷᱤ ᱛᱷᱟᱱ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱩᱭ ᱫᱚ ᱫᱤᱫᱤ ᱠᱟᱱᱟ, ᱵᱟᱯᱞᱟ ᱦᱩᱭᱱᱟ, ᱱᱚᱜᱼᱚᱭ ᱱᱤᱛᱚᱜ ᱫᱟᱨᱟᱢᱚᱜ ᱞᱮ ᱦᱮᱡ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱦᱟᱱᱛᱮ ᱨᱮ ᱛᱮᱧᱟᱝ ᱢᱮᱱᱟᱭᱟ, ᱱᱩᱭ ᱫᱚ ᱜᱚᱜᱚ ᱠᱟᱱᱟᱭ, ᱜᱚᱜᱚ᱾ ᱟᱨ ᱱᱚᱛᱮ ᱨᱮ ᱡᱟᱢᱟᱭ ᱠᱚᱲᱟ, ᱟᱞᱮ ᱱᱟᱣᱟ ᱡᱟᱢᱟᱭ ᱠᱚᱲᱟ᱾ ᱧᱮᱞ ᱫᱟᱲᱮᱭᱟᱜ ᱠᱟᱱ ᱯᱮ, ᱪᱮᱠᱟᱢ ᱨᱟᱹᱥᱠᱟᱹ ᱜᱮᱢ ᱵᱩᱡᱷᱟᱹᱣ ᱫᱟ ᱛᱚ ᱵᱟᱯᱞᱟ ᱠᱟᱛᱮ? ᱟᱹᱰᱤ ᱨᱟᱹᱥᱠᱟᱹᱢ ᱟᱹᱭᱠᱟᱹᱣ ᱫᱟ ᱵᱟᱝ? ᱤᱱᱟᱹ ᱫᱤᱱ ᱯᱚᱨ ᱮᱭ, ᱜᱤᱫᱽᱨᱟᱹ ᱟᱯᱟᱛ ᱠᱟᱛᱮᱢ ᱵᱟᱯᱞᱟ ᱞᱟᱜᱟᱭᱮᱱᱟ ᱛᱚ ᱟᱹᱰᱤ ᱨᱟᱹᱥᱠᱟᱹᱢ ᱟᱹᱭᱠᱟᱹᱣ ᱠᱮᱫᱟ ᱵᱟᱝ? ᱨᱟᱹᱥᱠᱟᱹᱢ ᱵᱩᱡᱷᱟᱹᱣ ᱫᱟ ᱥᱮ ᱵᱟᱝ? ᱚᱱᱟ ᱜᱮᱛᱚ, ᱪᱮᱫ ᱞᱮᱠᱟᱢ ᱟᱹᱭᱠᱟᱹᱣ ᱫᱟ ᱟᱢ ᱨᱟᱹᱥᱠᱟᱹ ᱛᱮ? ᱨᱟᱹᱥᱠᱟᱹ ᱛᱮ ᱱᱩᱭ ᱢᱚᱱ ᱪᱮᱫ ᱨᱮᱢ ᱥᱮᱢ ᱵᱩᱡᱷᱟᱹᱣ ᱫᱟ? ᱪᱮᱫ ᱞᱮᱠᱟᱢ ᱵᱩᱡᱷᱟᱹᱣ ᱫᱟ? ᱟᱫᱚ ᱞᱟᱹᱭ ᱧᱚᱜ ᱠᱚᱢᱮ ᱛᱷᱚᱲᱟ ᱜᱟᱱ ᱚᱰᱤᱭᱮᱱᱥ ᱠᱚ᱾ ᱪᱮᱫ ᱞᱮᱠᱟ ᱨᱟᱹᱥᱠᱟᱹᱢ ᱵᱩᱡᱷᱟᱹᱣ ᱫᱟ? ᱵᱟᱯᱞᱟᱜ ᱠᱟᱹᱱᱟᱹᱧ ᱵᱚᱞᱮ ᱵᱟᱝ? ᱟᱨ ᱞᱩᱢᱛᱤ ᱠᱩᱲᱤ ᱛᱤᱱᱟᱹᱜ ᱰᱷᱮᱨᱮᱢ ᱢᱟᱸᱜᱟᱣ ᱟᱠᱟᱫ ᱠᱚᱣᱟ ᱛᱟᱦᱞᱮ? ᱵᱷᱚᱡᱽ ᱡᱚᱢ ᱞᱟᱹᱜᱤᱫ ᱞᱩᱢᱛᱤ ᱠᱩᱲᱤ ᱛᱤᱱᱟᱹᱜ ᱰᱷᱮᱨᱮᱢ ᱢᱟᱸᱜᱟᱣ ᱟᱠᱟᱫ ᱠᱚᱣᱟ? ᱦᱮᱸ? ᱪᱮᱫ? ᱛᱤᱱᱟᱹᱜ ᱛᱮ? ᱵᱟᱨ ᱢᱮᱠᱥᱤ? ᱟᱨ ᱛᱚᱵᱮ ᱮᱠᱫᱚᱢ ᱛᱤᱱ ᱥᱚᱢᱚᱭ ᱠᱚ ᱦᱤᱡᱩᱜᱼᱟ ᱞᱩᱢᱛᱤ ᱠᱩᱲᱤ? 12ᱴᱟ? ᱴᱷᱤᱠ ᱴᱷᱟᱠ ᱜᱮᱭᱟ ᱮᱠᱫᱚᱢ, ᱳᱠᱮ᱾ ᱮᱠᱫᱚᱢ ᱛᱤᱱᱟᱹᱜ ᱠᱷᱚᱡ ᱡᱚᱢ ᱫᱚᱢ ᱪᱟᱹᱞᱩᱭᱟ ᱟᱫᱚ? ᱚᱠᱟᱨᱮᱱ ᱠᱟᱱ ᱛᱟᱢᱟ ᱠᱚ ᱰᱚᱢ ᱠᱚ ᱰᱚᱢ? ᱥᱤᱠᱟᱹᱨ ᱫᱤᱥᱚᱢ? ᱥᱤᱠᱟᱹᱨ ᱫᱤᱥᱚᱢ ᱵᱟᱞᱟ ᱠᱚᱲᱟ ᱥᱮ? ᱚᱱᱟᱜᱮ ᱧᱮᱞᱮᱫ ᱠᱚ ᱛᱟᱢᱟ ᱰᱚᱢ ᱦᱚᱸᱛᱚ᱾ ᱟᱨ ᱱᱚᱰᱮ ᱢᱟᱹᱭ ᱠᱟᱴᱟ ᱠᱚ ᱟᱹᱨᱩᱵ ᱤᱫᱤ ᱠᱟᱱᱟ᱾ ᱟᱨ ᱱᱩᱭ ᱞᱮ ᱟᱞᱮ ᱫᱤᱫᱤ ᱛᱟᱞᱮ᱾ ᱚᱱᱛᱮ ᱜᱮᱞᱤᱧ᱾ ᱟᱨ ᱱᱩᱭ ᱫᱚ ᱦᱚᱯᱚᱱ ᱵᱟ ᱠᱟᱱᱟ᱾ ᱟᱞᱮ ᱨᱮᱱ ᱵᱟᱹᱦᱩ ᱠᱩᱲᱤ᱾ ᱱᱩᱭ ᱟᱞᱮ ᱨᱮᱱ